ᱯᱨᱚᱛᱷᱚᱢ ᱦᱤᱞᱳᱜ, ᱦᱮᱸ ᱪᱮ? ᱚᱠᱟᱨᱮ, ᱚᱠᱟ ᱪᱮᱫ ᱟᱹᱛᱩ? ᱡᱟᱢᱰᱤ, ᱡᱟᱢᱰᱤ᱾ ᱮᱱᱠᱷᱟᱱ ᱢᱟ ᱚᱱᱟ ᱵᱟᱦᱟ ᱤᱭᱟᱹᱛᱮ, ᱚᱱᱟ ᱢᱟ ᱰᱟᱦᱟᱨ ᱩᱛᱟᱹᱨ᱾ ᱵᱟᱦᱟ ᱟᱠᱚ 4 ᱛᱟᱹᱨᱤᱠᱷ᱾ ᱞᱟᱥᱴ ᱜᱚᱞᱯᱚ ᱛᱟᱦᱮᱸ ᱠᱟᱱᱟ ᱵᱷᱟᱨᱚᱛ ᱠᱩᱢᱟᱨ ᱥᱚᱨᱮᱱ ᱟᱨ ᱚᱠᱟ ᱫᱚ ᱵᱟᱥᱮᱱ ᱢᱩᱨᱢᱩ ᱠᱤᱱ ᱜᱟᱯᱟᱞ ᱢᱟᱨᱟᱣ ᱞᱮᱫᱟ ᱯᱷᱳᱱ ᱛᱮ᱾ ᱫᱮᱞᱟ ᱚᱱᱟ ᱵᱚᱱ ᱟᱸᱡᱚᱢᱟ᱾ ᱟᱨ ᱟᱯᱮ ᱯᱮ ᱧᱮᱞ ᱮᱫᱟ ᱠᱮ ᱠᱤᱥᱠᱩ ᱵᱞᱚᱜᱥ ᱪᱮᱱᱮᱞ ᱨᱮ ᱱᱚᱣᱟ ᱵᱷᱤᱰᱤᱭᱳ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱟᱨ ᱡᱟᱦᱟᱸᱭ ᱵᱟᱯᱮ ᱥᱟᱵᱥᱠᱨᱟᱭᱤᱵ ᱠᱟᱜ ᱠᱷᱟᱡ ᱱᱚᱣᱟ ᱪᱮᱱᱮᱞ ᱥᱟᱵᱥᱠᱨᱟᱭᱤᱵ ᱯᱮ, ᱟᱨ ᱥᱩᱨ ᱨᱮ ᱢᱮᱱᱟᱜ ᱵᱮᱞ ᱟᱭᱠᱚᱱ ᱦᱚᱸ ᱠᱞᱤᱠ ᱯᱮ, ᱡᱮᱢᱚᱱ ᱱᱚᱝᱠᱟ ᱜᱮ ᱱᱟᱣᱟ ᱱᱟᱣᱟ ᱵᱷᱤᱰᱤᱭᱳ ᱡᱚᱛᱚ ᱠᱷᱚᱱ ᱞᱟᱦᱟᱨᱮ ᱟᱯᱮ ᱯᱮ ᱧᱟᱢ᱾ ᱯᱨᱚᱛᱷᱚᱢ ᱦᱤᱞᱳᱜ, ᱦᱮᱸ ᱪᱮ? ᱚᱠᱟᱨᱮ, ᱚᱠᱟ ᱪᱮᱫ ᱟᱹᱛᱩ? ᱡᱟᱢᱰᱤ, ᱡᱟᱢᱰᱤ᱾ ᱮᱱᱠᱷᱟᱱ ᱢᱟ ᱚᱱᱟ ᱵᱟᱦᱟ ᱤᱭᱟᱹᱛᱮ, ᱚᱱᱟ ᱢᱟ ᱰᱟᱦᱟᱨ ᱩᱛᱟᱹᱨ᱾ ᱵᱟᱦᱟ ᱟᱠᱚ 4 ᱛᱟᱹᱨᱤᱠᱷ᱾ ᱟᱪᱪᱷᱟ᱾ ᱦᱮᱸ ᱪᱮ, ᱰᱟᱦᱟᱨ 5 ᱛᱟᱹᱨᱤᱠᱷ, 6 ᱛᱟᱹᱨᱤᱠᱷ ᱞᱟᱡ ᱡᱚᱢ᱾ ᱟᱪᱪᱷᱟ, ᱟᱪᱪᱷᱟ᱾ ᱮᱱᱠᱷᱟᱱ ᱟᱫᱚ ᱚᱠᱟ ᱦᱚᱛᱮ ᱛᱮ ᱤᱭᱟᱹ ᱫᱚ ᱱᱟᱦᱟᱜ ᱚᱱᱟ ᱥᱮᱨᱮᱧ ᱫᱚ ᱫᱚᱨᱠᱟᱨ? ᱚᱱᱟ ᱠᱚ ᱦᱚᱛᱮ ᱛᱮ ᱢᱤᱫᱴᱟᱝ ᱵᱮᱱᱟᱣ ᱢᱮᱥᱮ ᱢᱟ᱾ ᱢᱟᱱᱮ ᱴᱳᱴᱟᱞ ᱠᱚ ᱦᱚᱛᱮ ᱛᱮ? ᱦᱳᱭ, ᱴᱳᱴᱟᱞ ᱦᱚᱛᱮ ᱛᱮ ᱵᱟᱠᱷᱟᱱ᱾ ᱢᱤᱫᱴᱟᱝ ᱥᱮᱨᱮᱧ ᱫᱚ ᱴᱳᱴᱟᱞ ᱦᱚᱛᱮ ᱛᱮᱫᱚ ᱵᱟᱭ ᱪᱮᱦᱨᱟ ᱫᱷᱟᱨᱟᱜᱼᱟ᱾ ᱪᱮᱫᱟᱜ ᱪᱮ ᱢᱟ ᱪᱮᱫ, ᱵᱟᱦᱟ ᱨᱮᱫᱚ ᱚᱱᱟ ᱰᱟᱦᱟᱨ ᱮᱱᱮᱡ ᱴᱟᱭᱤᱯᱟᱜ ᱠᱟᱱᱟ, ᱟᱨ ᱯᱨᱟᱭᱤᱡᱽ ᱡᱚᱢ ᱨᱮᱫᱚ ᱱᱟᱥᱮᱱᱟᱜ ᱵᱚᱫᱚᱞ ᱧᱚᱜ ᱦᱩᱭᱩᱜᱼᱟ, ᱞᱟᱜᱽᱬᱮ ᱞᱮᱠᱟ᱾ ᱦᱳᱭ, ᱢᱟᱱᱮ ᱫᱮᱥᱤ ᱯᱩᱨᱟᱹ᱾ ᱦᱳᱭ ᱛᱚ, ᱫᱮᱥᱤ ᱢᱟ ᱫᱮᱥᱤ ᱜᱮ ᱛᱟᱦᱮᱱᱟ᱾ ᱟᱫᱚ ᱢᱟᱱᱮ ᱢᱤᱫᱴᱟᱜ ᱤᱭᱟᱹᱛᱮ, ᱢᱟᱱᱮ ᱢᱤᱫᱴᱟᱜ ᱥᱮᱨᱮᱧ ᱨᱮᱜᱮ ᱡᱚᱛᱚ ᱵᱩᱡᱷᱟᱹᱜ ᱢᱟ᱾ ᱯᱨᱟᱭᱤᱡᱽ ᱡᱚᱢ ᱠᱚ, ᱰᱟᱦᱟᱨ ᱠᱚ, ᱚᱱᱟ ᱵᱟᱦᱟ ᱠᱚ᱾ ᱟᱪᱪᱷᱟ, ᱵᱷᱮᱜᱟᱨ ᱵᱷᱮᱜᱟᱨ ᱜᱮᱵᱚ ᱵᱮᱱᱟᱣᱟ᱾ ᱮᱱᱟ ᱫᱚ ᱮᱴᱟᱜ ᱞᱮᱠᱟ ᱫᱷᱟᱨᱟ ᱢᱟ ᱱᱟᱦᱟᱜ, ᱚᱱᱠᱟ ᱮᱴᱟᱜ ᱞᱮᱠᱟ ᱫᱷᱟᱨᱟ ᱵᱩᱡᱷᱟᱹᱜ ᱠᱟᱱᱟ᱾ ᱦᱳᱭ, ᱵᱟᱝ, ᱚᱱᱟ ᱢᱟᱧ ᱵᱩᱡᱷᱟᱹᱣᱮᱫ ᱜᱮᱭᱟ᱾ ᱚᱱᱟ ᱯᱨᱟᱭᱤᱡᱽ ᱡᱚᱢᱟᱜ ᱛᱚᱵᱮ ᱵᱮᱱᱟᱣ ᱢᱮᱥᱮ᱾ ᱯᱨᱟᱭᱤᱡᱽ ᱡᱚᱢᱟᱜ, ᱦᱳᱭ, ᱯᱨᱟᱭᱤᱡᱽ ᱡᱚᱢᱟᱜ ᱠᱷᱟᱱ ᱫᱚ ᱚᱱᱟ ᱮᱴᱟᱜ ᱜᱟᱱᱚᱜᱼᱟ, ᱵᱷᱮᱜᱟᱨ ᱛᱮ᱾ ᱟᱨ ᱡᱩᱫᱤ ᱢᱤᱫᱴᱟᱜ ᱨᱮᱜᱮ ᱡᱚᱛᱚ ᱵᱚᱱ ᱥᱚᱲᱮᱭᱟ, ᱮᱱᱠᱷᱟᱱ ᱮᱴᱟᱜ ᱞᱮᱠᱟ ᱫᱷᱟᱨᱟ᱾ ᱥᱩᱥᱤᱞ ᱦᱚᱸᱭ ᱢᱮᱱ ᱠᱟᱱᱟ, ᱟᱫᱚ ᱩᱱᱤ ᱛᱤᱱᱟᱹᱜ ᱜᱩᱨᱩᱛᱛᱚ ᱤᱫᱤᱭᱮᱫᱼᱟ ᱪᱮ ᱵᱟᱝ, ᱵᱟᱝ? ᱟᱫᱚ ᱟᱢ ᱵᱮᱱᱟᱣ ᱩᱛᱟᱹᱨ ᱢᱮ ᱛᱚ, ᱵᱮᱱᱟᱣ ᱩᱛᱟᱹᱨᱟᱵᱚ ᱛᱮᱦᱮᱧ ᱜᱟᱯᱟ ᱵᱷᱤᱛᱤᱨ ᱨᱮᱜᱮ, ᱟᱨ ᱤᱧ ᱦᱟᱱᱛᱮ ᱟᱨ ᱴᱟᱭᱤᱢ ᱵᱟᱹᱪᱩᱜ ᱟᱹᱱᱤᱡ᱾ ᱟᱪᱪᱷᱟ, ᱴᱷᱤᱠ ᱜᱮᱭᱟ, ᱤᱧ ᱛᱮᱦᱮᱧ ᱠᱷᱚᱱᱤᱧ ᱚᱞᱮᱫᱼᱟ᱾ ᱪᱮᱫ ᱟᱹᱛᱩ? ᱡᱟᱢᱰᱤ? ᱦᱳᱭ, ᱡᱟᱢᱰᱤ᱾ ᱟᱨ ᱡᱳᱨ ᱱᱟᱦᱟᱜ ᱠᱚ ᱨᱩᱥᱤᱠᱟ ᱫᱷᱟᱨᱟ, ᱦᱮᱸ ᱪᱮ, ᱥᱤᱧ ᱧᱤᱫᱟᱹ ᱠᱚ ᱮᱱᱮᱡᱼᱟ ᱚᱸᱰᱮ ᱫᱚ᱾ ᱟᱪᱪᱷᱟ, ᱦᱳᱭ, ᱚᱱᱟ ᱠᱟᱹᱦᱱᱤ ᱠᱚ ᱟᱨ ᱪᱮᱫ ᱢᱮᱱᱟᱜᱼᱟ? ᱚᱱᱟ ᱢᱟᱱᱮ ᱡᱟᱦᱟᱸ ᱛᱤᱱᱟᱹᱜ ᱵᱟᱰᱟᱭ ᱟᱠᱟᱱᱟ᱾ ᱟᱹᱰᱤ, ᱟᱹᱰᱤ, ᱟᱹᱰᱤ ᱡᱩᱞᱩᱢ ᱟᱠᱚ, ᱡᱚᱛᱚ ᱩᱱᱠᱩ ᱪᱟᱹᱠᱨᱤ ᱵᱟᱹᱠᱨᱤ ᱠᱚᱦᱚᱸ ᱡᱚᱛᱚ ᱦᱮᱡ ᱟᱠᱟᱱ ᱠᱷᱟᱱ ᱠᱚ ᱡᱚᱛᱚ ᱠᱚ ᱮᱱᱮᱡᱼᱟ ᱚᱸᱰᱮ ᱫᱚ᱾ ᱟᱞᱮ ᱫᱚ ᱪᱟᱹᱠᱨᱤ ᱠᱟᱱᱟᱞᱮ᱾ ᱚᱱᱟ ᱤᱭᱟᱹ ᱜᱮ ᱢᱟᱱᱟᱣ-ᱵᱟᱱᱛᱤ ᱜᱮ ᱵᱟᱹᱱᱩᱜ ᱟᱹᱱᱤᱡ ᱵᱟᱝ? ᱱᱚᱰᱮ ᱫᱚ, ᱦᱮᱸ ᱪᱮ? ᱢᱟᱱᱮ ᱨᱟᱹᱥᱠᱟᱹ ᱢᱟᱱᱮ ᱨᱟᱹᱥᱠᱟᱹ᱾ ᱨᱟᱹᱥᱠᱟᱹ ᱢᱟᱱᱮ ᱨᱟᱹᱥᱠᱟᱹ, ᱚᱸᱰᱮ ᱚᱠᱚᱭ ᱪᱟᱞᱟᱣ ᱠᱟᱱᱟ ᱩᱱᱤ ᱴᱷᱤᱠᱟᱹ ᱩᱱᱤ ᱴᱷᱤᱠᱟᱹ ᱠᱟᱜᱼᱟᱭ, ᱦᱮᱸ᱾ ᱦᱮᱸ ᱪᱮ? ᱦᱮᱸ᱾ ᱟᱨ ᱪᱮᱫ ᱠᱚ? ᱟᱹᱰᱤ ᱨᱩᱥᱤᱠᱟ ᱚᱸᱰᱮ ᱫᱚ, ᱟᱹᱰᱤ, ᱟᱹᱰᱤ ᱤᱭᱟᱹ ᱜᱮᱭᱟ ᱠᱚ, ᱢᱟᱱᱮ ᱮᱱᱮᱡ ᱵᱟᱠᱚ ᱵᱷᱟᱜᱟᱜᱼᱟ, ᱥᱤᱧ ᱧᱤᱫᱟᱹ ᱠᱚ ᱮᱱᱮᱡᱼᱟ ᱚᱸᱰᱮ ᱫᱚ, ᱯᱚᱨᱚᱵᱽ ᱯᱩᱱᱟᱹᱭ ᱨᱮᱫᱚ᱾ ᱯᱩᱨᱟᱹ ᱠᱷᱟᱛᱨᱟ ᱵᱟᱝ? ᱦᱮᱸ᱾ ᱠᱷᱩᱵ ᱡᱳᱨ ᱵᱟᱦᱟ ᱠᱚᱨᱮ ᱫᱚ ᱯᱟᱨᱟ ᱡᱚᱢ ᱠᱚ ᱱᱟᱜ ᱢᱮᱱᱟᱜᱼᱟ ᱜᱮ᱾ ᱟᱨ ᱯᱞᱮᱱ ᱜᱮᱵᱚᱱ ᱵᱮᱱᱟᱣᱮᱫᱟ ᱱᱟᱦᱟᱜ᱾ ᱦᱳᱭ᱾ ᱯᱞᱮᱱ ᱪᱮ ᱥᱮᱢᱤ ᱟᱵᱚ? ᱦᱮᱸ? ᱥᱮᱢᱤ ᱪᱮ ᱯᱞᱮᱱ ᱜᱮ? Plane, plane, plane. ᱯᱩᱨᱟᱹ ᱯᱞᱮᱱ, ᱦᱮᱸ? ᱦᱚᱸ, ᱯᱩᱨᱟᱹ ᱫᱮᱥᱤ᱾ ᱟᱪᱪᱷᱟ, ᱟᱪᱪᱷᱟ, ᱴᱷᱤᱠ ᱜᱮᱭᱟ᱾ ᱫᱮᱥᱤ, ᱯᱩᱨᱟᱹ ᱫᱮᱥᱤ᱾ ᱜᱩᱲ ᱫᱷᱟᱨᱟ᱾ ᱮᱱᱮᱡ ᱜᱟᱱᱚᱜ ᱢᱟ, ᱦᱳᱭ, ᱜᱩᱲ ᱫᱷᱟᱨᱟ᱾ ᱯᱟᱛᱟ ᱚᱱᱟ ᱨᱤᱫᱤᱢ ᱫᱷᱟᱨᱟ ᱛᱮ ᱵᱟᱝᱠᱷᱟᱱ᱾ ᱟᱪᱪᱷᱟ, ᱴᱷᱤᱠ ᱜᱮᱭᱟ᱾ ᱯᱟᱛᱟ ᱫᱚ ᱵᱟᱝᱟ, ᱟᱵᱚ ᱮᱠᱫᱚᱢ ᱯᱩᱨᱟᱹ ᱫᱮᱥᱤ ᱮᱱᱮᱡ ᱪᱮᱦᱨᱟ᱾ ᱯᱩᱨᱟᱹ ᱫᱮᱥᱤ, ᱵᱟᱥ, ᱯᱩᱨᱟᱹ ᱫᱮᱥᱤ᱾ 4 ᱛᱟᱹᱨᱤᱠᱷ ᱱᱟᱦᱟᱜ ᱢᱮᱱᱟᱜ ᱫᱚ ᱵᱟᱝ? 4 ᱛᱟᱹᱨᱤᱠᱷ ᱱᱟᱦᱟᱜ᱾ ᱦᱳᱭ, 4, 5, 6᱾ 4, 5, 6, ᱵᱟᱦᱟ ᱱᱟᱦᱟᱜ, 6 ᱛᱟᱹᱨᱤᱠᱷ ᱱᱟᱦᱟᱜ ᱯᱨᱟᱭᱤᱡᱽ ᱠᱚ ᱡᱚᱢᱮᱜᱼᱟ᱾ ᱦᱳᱭ᱾ ᱟᱪᱪᱷᱟ, ᱴᱷᱤᱠ ᱜᱮᱭᱟ᱾ ᱯᱨᱟᱭᱤᱡᱽ ᱡᱚᱢᱟᱜ ᱱᱟᱦᱟᱜ ᱵᱚᱱ ᱵᱮᱱᱟᱣᱮᱫ ᱫᱚ᱾ ᱯᱨᱟᱭᱤᱡᱽ ᱡᱚᱢᱟᱜ ᱵᱮᱱᱟᱣ ᱢᱟ᱾ ᱟᱨ ᱧᱮᱞ ᱢᱮ, ᱵᱮᱱᱟᱣ ᱫᱚ ᱱᱟᱦᱟᱜ ᱵᱮᱱᱟᱣ ᱧᱚᱜ ᱠᱟᱜ ᱢᱮᱜᱮ ᱟᱢ ᱦᱚᱸ, ᱦᱮᱸ ᱪᱮ? ᱦᱳᱭ, ᱦᱳᱭ᱾ ᱦᱮᱸ᱾ ᱟᱪᱪᱷᱟ, ᱴᱷᱤᱠ ᱜᱮᱭᱟ᱾ ᱥᱮᱨᱮᱧ ᱠᱚ ᱟᱨ ᱯᱮᱭᱟ ᱜᱟᱱ ᱵᱚ ᱵᱮᱱᱟᱣ ᱟᱠᱟᱫ᱾ ᱚᱠᱟ ᱨᱮ ᱱᱟᱦᱟᱜ ᱵᱚᱱ ᱵᱮᱱᱟᱣᱮᱫ ᱫᱚ? ᱱᱚᱰᱮ ᱵᱟᱹᱨᱭᱟᱹ ᱴᱷᱮᱡ ᱛᱟᱦᱮᱱᱟ ᱱᱟᱦᱟᱜ᱾ ᱵᱟᱹᱨᱭᱟᱹ ᱵᱤᱥᱤᱥᱤ? ᱦᱳᱭ᱾ ᱛᱚ ᱟᱪᱪᱷᱟ, ᱴᱷᱤᱠ ᱜᱮᱭᱟ, ᱚᱸᱰᱮ ᱵᱚᱱ ᱵᱮᱱᱟᱣᱟ, ᱦᱚᱸ᱾ ᱟᱨ ᱠᱷᱚᱵᱚᱨ ᱠᱚ? ᱠᱷᱚᱵᱚᱨ ᱴᱷᱤᱠ ᱜᱮᱭᱟ ᱛᱟᱦᱞᱮ, ᱚᱱᱟ ᱜᱮ ᱦᱟᱸᱜ ᱤᱧ ᱢᱮᱱ ᱧᱚᱜ ᱮᱫᱟ᱾ ᱟᱨ ᱱᱩᱭ ᱜᱩᱨᱩ ᱛᱚ ᱛᱤᱱᱟᱹᱜ ᱮ ᱤᱫᱤᱭᱮᱫᱼᱟ ᱵᱟᱭ ᱤᱫᱤᱭᱮᱫᱼᱟ, ᱚᱸᱰᱮ ᱟᱨ ᱫᱟᱭᱤᱛᱛᱚ ᱩᱛᱟᱹᱨ ᱟᱠᱟᱫ ᱵᱚᱱᱟ ᱠᱚ᱾ ᱚᱠᱟᱨᱮ, ᱚᱠᱟᱨᱮ? ᱦᱳᱭ, ᱱᱚᱣᱟ ᱦᱟᱸᱜ, ᱱᱚᱣᱟ ᱠᱚ᱾ ᱦᱳᱭ, ᱦᱳᱭ᱾ ᱦᱳᱭ᱾ ᱠᱟᱹᱢᱤᱭᱟᱵᱚ ᱜᱟᱯᱟ ᱢᱮᱭᱟᱝ ᱵᱷᱤᱛᱤᱨ ᱨᱮ᱾ ᱦᱳᱭ, ᱵᱮᱱᱟᱣ ᱩᱛᱟᱹᱨ ᱠᱟᱜ ᱵᱤᱱ ᱦᱮᱸ, ᱤᱧ ᱦᱳᱭ᱾ ᱦᱚᱸ, ᱴᱷᱤᱠ ᱜᱮᱭᱟ, ᱤᱧ ᱫᱷᱤᱱᱟᱹᱝ ᱟᱹᱭᱩᱵ ᱥᱩᱫᱷᱟᱹ ᱛᱮᱧ ᱵᱮᱱᱟᱣ ᱠᱟᱜ ᱠᱟᱱᱟ᱾ ᱦᱚᱸ᱾ ᱟᱨ ᱛᱤᱱᱨᱮᱢ ᱚᱰᱚᱠᱚᱜ ᱠᱟᱱᱟ? ᱱᱤᱛᱚᱜ ᱩᱢᱩᱜ ᱤᱧ ᱦᱮᱡ ᱟᱠᱟᱱᱟ᱾ ᱩᱢ ᱵᱟᱲᱟ ᱠᱟᱛᱮ ᱩᱴᱷᱟᱹᱣ ᱵᱟᱝ? ᱵᱚᱥ ᱛᱮ ᱟᱹᱰᱤ ᱤᱭᱟᱹ ᱵᱩᱡᱷᱟᱹᱜ ᱟᱹᱰᱤ, ᱦᱳᱭ, ᱟᱹᱰᱤ ᱡᱷᱚᱸᱡᱷᱚᱴ ᱫᱷᱟᱨᱟ ᱵᱩᱡᱷᱟᱹᱜ᱾ ᱟᱨ ᱟᱞᱟᱝ ᱦᱚᱸᱞᱟᱝ ᱪᱟᱞᱟᱜᱼᱟ ᱦᱳᱭᱛᱳ, ᱤᱧ ᱦᱚᱸ ᱚᱱᱟ ᱡᱷᱤᱸᱜᱟ ᱨᱮ ᱢᱤᱱᱟᱹᱧᱟ ᱪᱮ, ᱵᱤᱭᱟᱹᱛ ᱨᱮ ᱞᱩᱜᱽᱲᱤ ᱠᱚ ᱚᱱᱮ ᱤᱭᱟᱹ ᱱᱚᱨᱛᱟ ᱠᱚ ᱱᱮᱣᱛᱟ ᱟᱠᱟᱫ ᱞᱮᱭᱟ ᱪᱟᱹᱰᱨᱤ ᱨᱮ᱾ ᱚ ᱦᱚᱸ᱾ ᱮᱱᱠᱷᱟᱱ ᱚᱸᱰᱮ ᱞᱩᱜᱽᱲᱤ ᱠᱚ ᱠᱤᱨᱤᱧ ᱧᱚᱜ ᱦᱩᱭᱩᱜᱼᱟ ᱱᱟᱥᱮᱱᱟᱜ᱾ ᱦᱳᱭ, ᱦᱳᱭ᱾ ᱤᱧ ᱚᱞ ᱠᱟᱜ ᱠᱟᱱᱟ ᱦᱟᱸᱜ, ᱫᱷᱤᱱᱟᱹᱝ ᱛᱮᱧ ᱨᱮᱰᱤ ᱠᱟᱜᱼᱟ ᱦᱟᱸᱜ᱾ ᱛᱚ ᱯᱷᱨᱮᱱᱰᱥ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ? ᱱᱚᱣᱟ ᱵᱷᱤᱰᱤᱭᱳ ᱧᱮᱞ ᱜᱮ ᱟᱭᱢᱟ ᱟᱭᱢᱟ ᱥᱟᱨᱦᱟᱣ᱾ ᱢᱟ ᱥᱟᱱᱟᱢ ᱠᱚ ᱡᱚᱦᱟᱨ᱾